ᱰᱩᱢ ᱰᱩᱢ ᱴᱟᱱ, ᱠᱤᱨᱤᱴ ᱠᱤᱨᱤᱴ ᱰᱩᱢ ᱰᱩᱢ ᱴᱟᱱ, ᱠᱤᱨᱤᱴ ᱠᱤᱨᱤᱴ᱾ ᱟᱹᱵᱤᱱ ᱫᱚ ᱡᱟᱶᱟᱭ ᱥᱮ ᱚᱠᱚᱭ? ᱦᱮᱸ? ᱡᱟᱶᱟᱭ ᱥᱮ? ᱡᱟᱶᱟᱭ? ᱦᱳᱭ᱾ ᱚᱠᱚᱭ, ᱤᱧ? ᱦᱳᱭ, ᱦᱳᱭ, ᱦᱳᱭ᱾ ᱤᱧ ᱚᱱᱠᱟ ᱜᱤᱧ ᱧᱮᱞᱮᱫ ᱵᱤᱱᱟ᱾ ᱤᱧ ᱫᱚ ᱵᱟᱠᱚ ᱡᱟᱶᱟᱭ ᱠᱟᱹᱫᱤᱧᱟ᱾ ᱟᱹᱵᱤᱱ ᱫᱚ ᱵᱟᱝᱟ᱾ ᱟᱫᱚ? ᱢᱟᱱᱮ, ᱟᱹᱞᱤᱧ ᱡᱟᱶᱟᱭ ᱜᱚᱝᱠᱮ ᱛᱟᱹᱵᱤᱱ ᱦᱩᱭᱩᱜᱼᱟ ᱥᱮ ᱪᱮᱫ? ᱡᱟᱶᱟᱭ ᱜᱚᱝᱠᱮ? ᱦᱳᱭ, ᱦᱳᱭ, ᱦᱳᱭ᱾ ᱤᱧ? ᱦᱳᱭ᱾ ᱟᱢ ᱦᱟᱲᱟᱢ ᱢᱟ ᱵᱟᱹᱧ ᱴᱷᱤᱠᱟᱹᱭᱮᱫ ᱢᱮ ᱫᱚ᱾ ᱵᱟᱢ ᱴᱷᱤᱠᱟᱹᱧ ᱠᱟᱱᱟ, ᱤᱧ ᱦᱚᱸ ᱚᱱᱠᱟ ᱜᱮ ᱵᱟᱹᱧ ᱴᱷᱤᱠᱟᱹᱭᱮᱫ ᱢᱮᱭᱟ᱾ ᱦᱮᱸ? ᱚᱱᱠᱟ ᱫᱷᱟᱨᱟ ᱜᱤᱧ ᱧᱮᱞ᱾ ᱚᱠᱟᱨᱮ ᱵᱚᱱ ᱧᱮᱯᱮᱞ ᱞᱮᱱ? ᱧᱮᱯᱮᱞᱟ? ᱦᱮᱸ? ᱦᱟᱱᱮ ᱦᱚᱧᱦᱟᱨ ᱢᱮ ᱵᱚᱱ ᱵᱟᱯᱞᱟ ᱠᱟᱱᱟ᱾ ᱦᱮᱸ᱾ ᱩᱱ ᱡᱚᱠᱷᱟᱜ ᱵᱤᱱ ᱪᱟᱞᱟᱣ ᱞᱮᱱᱟ ᱥᱮ ᱪᱮᱛᱟ? ᱚᱠᱟ ᱟᱹᱛᱩ ᱢᱟᱥᱮ? ᱚᱱᱟ ᱟᱢᱲᱟ ᱠᱚᱪᱟ᱾ ᱟᱢᱲᱟ ᱠᱚᱪᱟ ᱵᱟ? ᱦᱳᱭ, ᱦᱳᱭ᱾ ᱚ, ᱢᱟᱨᱟᱝ ᱵᱟ ᱥᱮ ᱚᱠᱚᱭ? ᱦᱳᱭ, ᱟᱫᱚ ᱚᱱᱟ ᱠᱷᱟᱹᱛᱤᱨ ᱤᱧ ᱦᱚᱸᱧ ᱢᱮᱱᱮᱫᱼᱟ, ᱚᱠᱟᱨᱮ ᱴᱷᱤᱠᱟᱹ ᱴᱷᱤᱠᱟᱹᱧ ᱢᱮᱱᱮᱫᱼᱟ᱾ ᱚ, ᱢᱟᱨᱟᱝ ᱵᱟ᱾ ᱟᱫᱚ ᱟᱹᱰᱤ ᱴᱟᱴᱠᱟ ᱵᱤᱱ ᱦᱮᱡ ᱮᱱ ᱫᱚ? ᱦᱳᱭ, ᱴᱟᱴᱠᱟ ᱟᱫᱚ ᱞᱤᱧ ᱟᱸᱡᱚᱢ ᱠᱮᱜᱼᱟ, ᱯᱩᱨᱟᱹ ᱜᱚᱲᱚᱢ ᱠᱩᱲᱤ ᱦᱩᱭ ᱠᱟᱱᱟ᱾ ᱟᱨ ᱞᱟᱹᱭ ᱦᱚᱸ ᱵᱟᱵᱤᱱ ᱞᱟᱹᱭ ᱵᱟᱲᱟ, ᱦᱤᱲᱤᱧ ᱪᱟᱵᱟ ᱠᱮᱫ ᱞᱮᱭᱟ ᱯᱮ ᱟᱞᱮ᱾ ᱦᱮᱸ, ᱦᱤᱲᱤᱧ ᱫᱚ ᱵᱟᱝᱟ, ᱠᱟᱛᱷᱟ ᱫᱚ ᱦᱩᱭᱩᱜ ᱠᱟᱱᱟ, ᱦᱳᱭ, ᱦᱳᱭ, ᱜᱚᱲᱚᱢ ᱠᱩᱲᱤ ᱫᱚ ᱦᱩᱭ ᱟᱠᱟᱱᱟᱭ᱾ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ? ᱦᱮᱸ᱾ ᱠᱟᱛᱷᱟ ᱫᱚ ᱦᱩᱭᱩᱜ ᱠᱟᱱᱟ, ᱢᱟᱨᱟᱝ ᱵᱟ, ᱟᱫᱚ ᱵᱮᱥᱛᱚ ᱵᱷᱤᱛᱤᱨ ᱨᱮ ᱵᱟᱹᱞᱤᱧ ᱴᱷᱤᱠᱟᱹ ᱜᱚᱫ ᱠᱟᱜᱼᱟ᱾ ᱚ ᱦᱚᱸ᱾ ᱦᱮᱸ᱾ ᱟᱫᱚ ᱯᱚᱨᱮ ᱦᱚᱭ ᱨᱩᱣᱟᱹᱲ ᱠᱚ ᱯᱮ ᱫᱤᱱ ᱜᱚᱴᱟ ᱟᱠᱟᱫ? ᱦᱳᱭ, ᱫᱤᱱ ᱠᱚ ᱵᱟ? ᱦᱳᱭ, ᱦᱳᱭ᱾ ᱦᱳᱭ, ᱦᱳᱭ, ᱫᱤᱱ ᱠᱚ ᱜᱚᱴᱟ ᱟᱠᱟᱱᱟ, ᱜᱟᱯᱟ᱾ ᱜᱟᱯᱟ ᱵᱟ? ᱦᱳᱭ, ᱜᱟᱯᱟ, ᱥᱩᱠᱩᱞ ᱵᱟᱨ᱾ ᱟᱫᱚᱧ ᱢᱮᱱᱟ, ᱟᱹᱵᱤᱱ ᱢᱟ ᱵᱟᱹᱵᱤᱱ ᱞᱟᱹᱭᱟᱫ ᱞᱤᱧ᱾ ᱦᱮᱸ᱾ ᱟᱫᱚᱞᱤᱧ ᱢᱮᱱᱟ, ᱦᱟᱯᱮ ᱜᱚᱲᱚᱢ ᱠᱩᱲᱤ ᱨᱮᱦᱚᱸ ᱞᱤᱧ ᱧᱮᱞ ᱟᱹᱜᱩ ᱞᱮᱜᱮ᱾ ᱟᱫᱚ ᱛᱟᱲᱟᱢ ᱛᱟᱲᱟᱢ ᱛᱮᱵᱤᱱ ᱦᱮᱡ ᱮᱱᱟ? ᱟᱨ ᱛᱟᱲᱟᱢ ᱛᱟᱲᱟᱢ ᱠᱩᱞᱦᱤ ᱠᱩᱞᱦᱤ ᱛᱮᱵᱤᱱ ᱦᱮᱡ ᱮᱱᱟ? ᱦᱳᱭ, ᱠᱩᱞᱦᱤ ᱠᱩᱞᱦᱤ ᱛᱮ᱾ ᱥᱤᱫᱷᱟᱹ ᱵᱤᱱ ᱱᱚᱰᱮ ᱵᱤᱱ ᱥᱮᱴᱮᱨ ᱩᱛᱟᱹᱨ ᱮᱱᱟ? ᱦᱳᱭ, ᱥᱚᱵᱚᱜ ᱥᱮᱴᱮᱨ ᱮᱱᱟ᱾ ᱡᱟᱦᱟᱸ ᱠᱟᱱ ᱜᱮ ᱢᱟᱨᱟᱝ ᱵᱟ, ᱡᱚᱠᱷᱚᱱ ᱵᱤᱱ ᱥᱮᱴᱮᱨ ᱟᱠᱟᱱᱟ, ᱞᱟᱹᱭ ᱢᱟ ᱵᱟᱹᱞᱤᱧ ᱞᱟᱹᱭᱟᱫ ᱵᱤᱱᱟ, ᱚᱱᱟ ᱢᱟ ᱦᱟᱸᱜ ᱞᱤᱧ ᱦᱤᱲᱤᱧ ᱠᱮᱜᱼᱟ, ᱤᱠᱟᱹ ᱞᱤᱧ ᱠᱷᱚᱡᱚᱜᱼᱟ᱾ ᱪᱚᱞᱚ ᱦᱟᱸᱜ ᱟᱫᱚ ᱚᱲᱟᱜ ᱥᱮᱱ᱾ ᱚᱲᱟᱜ ᱥᱮᱱ᱾ ᱫᱮᱞᱟ᱾ ᱪᱚᱞᱚ ᱛᱚ᱾ ᱫᱮᱞᱟ ᱢᱟᱨᱟᱝ ᱵᱟ, ᱫᱮᱞᱟ᱾ ᱦᱮᱸ᱾ ᱫᱮᱞᱟ ᱢᱟᱨᱟᱝ ᱵᱟ, ᱱᱚᱛᱮ ᱜᱮ᱾ ᱱᱚᱛᱮ ᱜᱮ, ᱦᱮᱸ? ᱦᱮᱸ᱾ ᱱᱟᱥᱮᱱᱟᱜ, ᱱᱟᱥᱮᱱᱟᱜ᱾ ᱦᱮᱸ᱾ ᱮ ᱜᱚ, ᱫᱮᱞᱟ ᱥᱮ ᱚᱰᱚᱠᱚᱜ ᱢᱮ᱾ ᱫᱮ, ᱚᱰᱚᱠ ᱞᱮᱱ ᱢᱮ᱾ ᱯᱮᱲᱟ ᱦᱚᱲ ᱠᱚ ᱥᱮᱴᱮᱨ ᱟᱠᱟᱱᱟ᱾ ᱯᱮᱲᱟ ᱦᱚᱲ ᱠᱚ ᱥᱮᱴᱮᱨ ᱟᱠᱟᱱᱟ, ᱚᱰᱚᱠᱚᱜ ᱢᱮ ᱫᱮ᱾ ᱪᱤᱞᱤ ᱯᱮᱲᱟ ᱦᱚᱲ? ᱪᱤᱞᱤ ᱯᱮᱲᱟ ᱦᱚᱲ? ᱦᱟᱹᱱᱤ, ᱦᱟᱹᱱᱤ ᱧᱮᱞᱮ ᱢᱮ᱾ ᱦᱮᱸ, ᱢᱟᱨᱟᱝ ᱵᱟ, ᱥᱮᱴᱮᱨ ᱟᱠᱟᱱᱟ ᱞᱤᱧ᱾ ᱦᱳᱭ, ᱦᱳᱭ᱾ ᱢᱟᱨᱟᱝ ᱵᱟ, ᱢᱟᱨᱟᱝ ᱵᱟᱭ ᱥᱮᱴᱮᱨ ᱟᱠᱟᱱᱟ᱾ ᱵᱟ, ᱵᱟ, ᱵᱟ᱾ ᱛᱤᱱ ᱠᱚᱨᱮ? ᱟᱹᱰᱤ ᱢᱟᱨᱟᱝ ᱵᱚ ᱚᱲᱟᱜ ᱜᱮ᱾ ᱱᱚᱜᱼᱚᱭ ᱱᱤᱛᱚᱜ, ᱱᱤᱛᱚᱜ ᱜᱮ ᱥᱮᱴᱮᱨ ᱮᱱᱟ᱾ ᱱᱤᱛᱚᱜ ᱜᱮ᱾ ᱦᱳᱭ᱾ ᱱᱤᱛᱚᱜ ᱜᱮ ᱥᱮᱴᱮᱨ ᱮᱱᱟ᱾ ᱞᱚᱴᱟ ᱫᱟᱜ ᱠᱚ ᱧᱩ ᱦᱳᱭ, ᱞᱚᱴᱟ ᱫᱟᱜ ᱟᱹᱜᱩᱭ ᱢᱮ, ᱢᱟᱨᱟᱝ ᱵᱟ ᱫᱚ ᱚᱱᱟ ᱯᱟᱨᱠᱚᱢ ᱨᱮᱜᱮ ᱞᱟᱝ ᱫᱩᱲᱩᱵ ᱮᱱᱟ᱾ ᱦᱳᱭ᱾ ᱦᱳᱭ᱾ ᱢᱟᱨᱟᱝ ᱵᱟ, ᱦᱳᱭ᱾ ᱯᱟᱨᱠᱚᱢ ᱥᱮᱫ ᱨᱮ ᱫᱩᱲᱩᱵ ᱢᱮ᱾ ᱦᱳᱭ᱾ ᱞᱚᱴᱟ ᱫᱟᱜ ᱠᱤᱱ ᱚᱰᱚᱠ ᱮᱫᱟ, ᱦᱮᱸ? ᱦᱳᱭ᱾ ᱦᱮᱸ᱾ ᱮ, ᱢᱟ, ᱦᱟᱯᱮ ᱢᱟᱨᱟᱝ ᱵᱟ, ᱦᱟᱯᱮ᱾ ᱦᱟᱯᱮ, ᱦᱟᱯᱮ᱾ ᱦᱟᱯᱮ, ᱦᱟᱯᱮ, ᱦᱟᱯᱮ᱾ ᱮ ᱡᱟᱶᱟᱭ, ᱟᱞᱚᱢ ᱫᱩᱲᱩᱵ᱾ ᱟᱞᱚᱵᱤᱱ ᱫᱩᱲᱩᱵᱼᱟ᱾ ᱮ ᱜᱚ, ᱮ ᱜᱚ, ᱦᱤᱡᱩᱜ ᱢᱮᱥᱮ᱾ ᱮ ᱜᱚ, ᱦᱤᱡᱩᱜ ᱢᱮ, ᱦᱤᱡᱩᱜ ᱢᱮ᱾ ᱮ ᱜᱚ, ᱦᱤᱡᱩᱜ ᱢᱮᱥᱮ, ᱞᱚᱜᱚᱱ ᱧᱚᱜ, ᱞᱚᱜᱚᱱ ᱧᱚᱜ ᱦᱤᱡᱩᱜ ᱢᱮ᱾ ᱮ ᱜᱚ, ᱪᱤᱠᱟᱹᱭᱮᱱᱟ? ᱪᱤᱠᱟᱹᱭᱮᱱᱟ ᱠᱚ? ᱦᱟᱯᱮ, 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 ᱱᱚᱜᱼᱚᱭ ᱧᱮᱞ ᱢᱮᱥᱮ᱾ ᱢᱟᱨᱟᱝ ᱵᱟ ᱱᱮ ᱨᱮᱜᱮ ᱫᱩᱲᱩᱵ ᱞᱟᱝ ᱢᱮᱛᱟ ᱫᱮ, ᱱᱮ ᱨᱮᱜᱮ ᱫᱩᱲᱩᱵ ᱩᱛᱟᱹᱨ ᱠᱚᱜᱼᱟᱭ ᱦᱩᱱᱟᱹᱝ᱾ ᱱᱚᱰᱮ ᱫᱩᱲᱩᱵ ᱵᱟᱭ ᱜᱟᱱᱚᱜᱼᱟ᱾ ᱵᱟᱭ ᱜᱟᱱᱚᱜᱼᱟ᱾ ᱦᱮᱸ? ᱯᱟᱨᱠᱚᱢ ᱨᱮᱜᱮ ᱠᱤᱱ ᱫᱩᱲᱩᱵ ᱠᱟᱱᱟ᱾ ᱩᱭᱩᱝ ᱵᱤᱱ ᱥᱮ, ᱞᱟᱛᱟᱨ ᱥᱮᱫ ᱩᱭᱩᱝ ᱵᱤᱱ ᱥᱮ᱾ ᱦᱚᱸ, ᱞᱟᱛᱟᱨ, ᱞᱟᱛᱟᱨ ᱩᱭᱩᱝ ᱵᱤᱱ ᱥᱮ᱾ ᱚᱱᱛᱮ ᱫᱚ ᱵᱟᱝ, ᱢᱟᱨᱟᱝ ᱵᱟ᱾ ᱢᱟᱱᱮ, ᱚᱱᱟ ᱯᱟᱨᱠᱚᱢ ᱞᱟᱛᱟᱨ ᱫᱚ ᱵᱟᱝ, ᱟᱹᱵᱤᱱᱟᱜ ᱞᱟᱛᱟᱨ, ᱢᱮᱱᱫᱚ, ᱢᱟᱱᱮ ᱯᱟᱨᱠᱚᱢ ᱪᱮᱛᱟᱱ᱾ ᱦᱳᱭ᱾ ᱯᱟᱨᱠᱚᱢ ᱪᱮᱛᱟᱱ᱾ ᱦᱳᱭ᱾ ᱧᱮᱞ ᱵᱤᱱ ᱥᱮ, ᱪᱮᱫ ᱢᱮᱱᱟᱜᱼᱟ, ᱧᱮᱞ ᱵᱤᱱ ᱥᱮ᱾ ᱠᱷᱟᱱᱛᱟ ᱵᱟᱹᱱᱩᱜ᱾ ᱠᱷᱟᱱᱛᱟ? ᱟᱨᱚ᱾ ᱠᱷᱟᱱᱛᱟ᱾ ᱟᱨ ᱪᱮᱫ ᱠᱚ? ᱢᱟᱨᱟᱝ ᱵᱟ, ᱪᱮᱫ ᱞᱤᱧ ᱞᱟᱹᱭᱟ? ᱦᱮᱸ᱾ ᱱᱚᱣᱟ ᱫᱚ ᱠᱷᱟᱱᱛᱟ ᱵᱤᱱ ᱫᱚᱥᱟᱜ ᱠᱟᱱᱟ᱾ ᱠᱷᱟᱱᱛᱟ ᱵᱤᱱ ᱫᱚᱥᱟᱜ ᱠᱟᱱᱟ, ᱱᱚᱣᱟ ᱫᱚ ᱠᱷᱟᱱᱛᱟ᱾ ᱱᱚᱛᱮ ᱟᱹᱪᱩᱨᱚᱜ ᱢᱮᱥᱮ᱾ ᱱᱚᱛᱮ ᱟᱹᱪᱩᱨᱚᱜ ᱢᱮᱥᱮ᱾ ᱱᱚᱣᱟ ᱫᱚ ᱠᱷᱟᱱᱛᱟ ᱠᱟᱱᱟ᱾ ᱟᱫᱚ ᱪᱮᱫ? ᱢᱟᱨᱟᱝ ᱵᱟ, ᱱᱩᱭ ᱫᱚ ᱜᱚᱲᱚᱢ ᱠᱩᱲᱤ᱾ ᱩᱱᱤ ᱱᱚᱝᱠᱟ ᱰᱷᱚᱸᱜᱟ ᱞᱮᱠᱟ ᱚᱱᱟ ᱵᱷᱤᱛᱤᱨ ᱨᱮ ᱵᱚᱞᱚ ᱟᱠᱟᱱᱟ ᱠᱚ᱾ ᱱᱮ ᱛᱮᱵᱤᱱ ᱛᱮᱱ ᱪᱟᱯᱲᱟᱭ ᱠᱮ ᱦᱩᱱᱟᱹᱝ᱾ ᱟᱫᱚᱧ ᱢᱮᱱᱟ ᱠᱷᱟᱱᱛᱟ ᱠᱟᱱᱟ, ᱪᱮᱫ ᱪᱚ ᱞᱩᱜᱩ ᱥᱮᱫ ᱤᱧ ᱫᱩᱲᱩᱵᱼᱟ᱾ ᱠᱷᱟᱱᱛᱟ ᱫᱚ ᱵᱟᱝ ᱠᱟᱱᱟ, ᱱᱩᱜᱼᱩᱭ ᱧᱮᱞᱮ ᱢᱮᱥᱮ᱾ ᱟᱢ ᱫᱚ ᱜᱚᱲᱚᱢ ᱠᱩᱲᱤ ᱧᱮᱧᱮᱞ ᱦᱮᱡ ᱟᱠᱟᱱᱟ ᱥᱮ ᱜᱚᱲᱚᱢ ᱠᱩᱲᱤ ᱪᱮᱛᱟᱱ ᱨᱮ ᱫᱩᱲᱩᱵ ᱮᱢ ᱦᱮᱡ ᱫᱩᱲᱩᱵ ᱮᱢ ᱦᱮᱡ ᱟᱠᱟᱱᱟ ᱢᱟᱥᱮ? ᱵᱟᱝ, ᱟᱫᱚ ᱤᱧ ᱫᱩᱧ ᱢᱮᱱᱟ ᱠᱷᱟᱱᱛᱟ ᱠᱟᱱᱟ ᱪᱮᱫ ᱪᱚ, ᱚᱱᱟ ᱠᱷᱟᱹᱛᱤᱨ ᱤᱧ ᱢᱮᱱᱮᱫᱼᱟ᱾ ᱠᱷᱟᱱᱛᱟ ᱫᱚ ᱵᱟᱝ ᱠᱟᱱᱟ ᱢᱟᱨᱟᱝ ᱵᱟ, ᱱᱩᱭ ᱫᱚ ᱜᱚᱲᱚᱢ ᱢᱮ ᱠᱩᱲᱤ ᱠᱟᱱᱟᱭ᱾ ᱮ ᱦᱮᱸ, ᱱᱩᱭ ᱫᱚ ᱜᱚᱲᱚᱢ ᱠᱩᱲᱤ ᱵᱟ? ᱟᱨ ᱵᱟ ᱪᱮᱛᱟ᱾ ᱢᱟᱥᱮ, ᱢᱟᱥᱮ, ᱵᱟᱠᱷᱟᱱ ᱱᱮᱨᱤᱧ ᱫᱩᱲᱩᱵ ᱜᱚᱫ ᱮ ᱦᱚᱲ ᱠᱚ᱾ ᱦᱚᱵᱚᱨ ᱧᱚᱜ ᱜᱤᱭᱟᱹᱧ ᱛᱚᱵᱮ᱾ ᱢᱟᱥᱮ, ᱢᱟᱥᱮ, ᱦᱚᱵᱚᱨ ᱢᱮ᱾ ᱦᱚᱸ, ᱦᱚᱸ᱾ ᱫᱚᱢᱮ ᱠᱩᱥᱤᱜᱼᱟ᱾ ᱟᱹᱰᱤ ᱱᱟᱯᱟᱭᱮ ᱧᱮᱞᱚᱜ ᱠᱟᱱ ᱫᱚ, ᱵᱟᱵᱟ ᱨᱮ, ᱵᱟᱵᱟ ᱨᱮ᱾ ᱚᱠᱟ ᱞᱮᱠᱟᱭ ᱧᱮᱞᱚᱜ ᱠᱟᱱᱟ ᱞᱟᱹᱭ ᱢᱮᱥᱮ ᱢᱟᱨᱟᱝ ᱵᱟ? ᱦᱮᱸ? ᱯᱩᱨᱟᱹ ᱟᱹᱵᱤᱱ ᱞᱮᱠᱟ ᱯᱩᱨᱟᱹ ᱜᱚᱞᱦᱚᱱ ᱠᱚᱛᱮ, ᱵᱟᱵᱟ ᱨᱮ, ᱵᱟᱵᱟ ᱨᱮ, ᱟᱹᱰᱤ ᱪᱚᱨᱚᱠ ᱮ ᱧᱮᱞᱚᱜ ᱠᱟᱱᱟ᱾ ᱦᱳᱭ, ᱜᱤᱫᱽᱨᱟᱹ ᱜᱮ ᱚᱠᱚᱭ ᱧᱮᱞ ᱥᱮ᱾ ᱟᱹᱰᱤ ᱞᱩᱜᱩᱫ ᱮ ᱜᱤᱛᱤᱡ ᱟᱠᱟᱱᱟ᱾ ᱤᱧ ᱢᱮᱱᱫᱟ ᱪᱮᱫ ᱪᱚ ᱱᱟ, ᱟᱯᱮ ᱠᱚᱢᱟ ᱱᱚᱜᱼᱚ ᱱᱚᱝᱠᱟ ᱤᱭᱟᱹ ᱚᱱᱟ ᱚᱲᱮᱡ ᱠᱷᱟᱱᱛᱟ ᱠᱚᱨᱮ ᱞᱮ ᱦᱚᱵᱚᱨ ᱵᱟᱲᱟ ᱯᱮ ᱛᱟᱦᱮᱸᱫ᱾ ᱟᱨᱮ ᱱᱩᱭ ᱫᱚ ᱱᱚᱣᱟ ᱰᱷᱚᱸᱜᱟ ᱞᱮᱠᱟ ᱞᱮ ᱚᱱᱟ ᱫᱚ ᱢᱟᱨᱟᱝ ᱵᱟ, ᱚᱱᱟ ᱫᱚ ᱥᱮᱫᱟᱭ ᱠᱟᱛᱷᱟ᱾ ᱦᱮᱸ᱾ ᱱᱮᱛᱟᱨ ᱫᱚ ᱱᱚᱝᱠᱟᱱᱟᱜ ᱚᱰᱚᱠ ᱮᱱ ᱫᱚ ᱱᱚᱣᱟ ᱠᱚᱨᱮ ᱜᱮᱠᱚ ᱦᱚᱵᱚᱨ ᱵᱟᱲᱟᱭᱮᱫ ᱠᱚᱣᱟ᱾ ᱟᱨᱮ ᱤᱧ ᱫᱩᱧ ᱢᱮᱱᱫᱟ ᱪᱮᱫ ᱪᱚ ᱠᱷᱟᱱᱛᱟ ᱠᱟᱱᱟ, ᱚᱱᱟ ᱞᱩᱜᱩᱫ ᱧᱚᱜᱟᱜ ᱵᱤᱱ ᱫᱚᱦᱚ ᱠᱟᱜᱼᱟ, ᱟᱹᱞᱤᱧ ᱫᱚ ᱚᱱᱟ ᱨᱤᱧ ᱫᱩᱲᱩᱵ᱾ ᱢᱟ, ᱢᱟ, ᱱᱤᱛᱚᱜ ᱫᱚ ᱦᱚᱵᱚᱨ ᱟᱛᱮ ᱫᱩᱲᱩᱵ ᱢᱮ᱾ ᱦᱮᱸ, ᱦᱮᱸ᱾ ᱫᱩᱲᱩᱵ ᱟᱹᱧ, ᱫᱩᱲᱩᱵ ᱟᱹᱧ᱾ ᱪᱮᱞᱮ? ᱦᱮᱸ᱾ ᱢᱟᱨᱟᱝ ᱵᱟ᱾ ᱦᱳᱭ᱾ ᱦᱮᱸ ᱨᱮᱜᱮ ᱦᱩᱱᱟᱹᱝ ᱪᱮᱫ ᱠᱚᱵᱤᱱ ᱪᱤᱠᱟᱹ ᱜᱚᱫ ᱠᱮᱭᱟ ᱢᱟᱥᱮ? ᱰᱷᱚᱸᱜᱟ ᱞᱮᱠᱟ ᱵᱤᱱ ᱧᱮᱞᱮᱜᱼᱟ, ᱪᱮᱫ ᱤᱧ ᱞᱟᱹᱭᱟ? ᱟᱫᱚ ᱪᱮᱫ ᱵᱤᱱ ᱢᱮᱱ ᱜᱚᱫᱟ ᱟᱫᱚ? ᱧᱮᱞᱮ ᱵᱤᱱ, ᱧᱮᱞᱮ ᱵᱤᱱ, ᱜᱚᱲᱚᱢ ᱠᱩᱲᱤ ᱚᱠᱟ ᱞᱮᱠᱟᱭ ᱛᱷᱤᱨ ᱜᱚᱫ ᱱᱟ᱾ ᱯᱩᱨᱟᱹ, ᱦᱮᱸ? ᱟᱹᱰᱤ ᱠᱚᱲᱟ ᱛᱷᱤᱨ ᱟᱠᱟᱱᱟ᱾ ᱛᱷᱤᱨ ᱩᱛᱟᱹᱨ ᱮᱱᱟᱭ ᱥᱮ? ᱦᱟᱲᱟᱢ ᱴᱷᱮᱱ ᱮ ᱦᱮᱡ ᱟᱠᱟᱱ ᱫᱚ, ᱟᱫᱚ ᱵᱟᱭ ᱦᱮᱸ᱾ ᱮ ᱜᱚ, ᱴᱷᱤᱠ ᱜᱮᱭᱟ ᱛᱚᱵᱮ, ᱦᱮᱸ᱾ ᱤᱧ ᱫᱟᱜ ᱠᱚᱧ ᱚᱰᱚᱠᱟᱭ ᱞᱮᱜᱮ᱾ ᱦᱳᱭ, ᱦᱳᱭ, ᱫᱩ, ᱟᱢ ᱫᱚ ᱫᱟᱜ ᱠᱚ ᱟᱹᱜᱩᱭ ᱢᱮ᱾ ᱟᱹᱰᱤ ᱢᱟᱨᱟᱝ᱾ ᱴᱷᱤᱠ, ᱦᱚᱸ᱾ ᱫᱮᱥᱟ, ᱫᱮᱥᱟ, ᱢᱤᱫ ᱫᱷᱟᱣ ᱚᱱᱟᱧ ᱪᱷᱤᱫᱟᱹ ᱧᱚᱜ ᱞᱮᱜᱮ᱾ ᱢᱟ, ᱢᱟ, ᱢᱟ᱾ ᱦᱳᱭ, ᱦᱳᱭ᱾ ᱠᱟᱹᱴᱤᱡ ᱞᱤᱧ ᱮᱱᱮᱡ ᱧᱚᱜᱟ ᱟᱫᱚ ᱟᱹᱞᱤᱧ᱾ ᱮᱱᱮᱡ ᱧᱚᱜ? ᱦᱮᱸ᱾ ᱢᱟᱥᱮ ᱮᱱᱮᱡ ᱧᱚᱜ ᱟᱹᱧ᱾ ᱱᱮ, ᱡᱤᱜᱤ ᱡᱟ ᱡᱤ ᱡᱟ᱾ ᱳ, ᱳ, ᱡᱤᱜᱤ ᱡᱟ ᱡᱤ ᱡᱟ᱾ ᱵᱟᱯ, ᱟᱹᱰᱤ ᱠᱚ ᱞᱟᱸᱫᱟᱭᱮᱜᱼᱟᱭ ᱥᱮ? ᱦᱮᱸ, ᱞᱟᱸᱫᱟᱭᱮᱜᱼᱟᱭ᱾ ᱟᱹᱰᱤ ᱠᱚ ᱞᱟᱸᱫᱟᱭᱮᱜᱼᱟ᱾ ᱞᱟᱸᱫᱟᱭᱮᱜᱼᱟᱭ ᱥᱮ? ᱦᱳᱭ᱾ ᱯᱩᱨᱟᱹ ᱴᱷᱤᱠᱟᱹ ᱫᱟᱲᱮᱭᱟᱜ ᱠᱟᱱᱟᱭ᱾ ᱦᱮᱸ, ᱢᱟᱢᱩ ᱦᱟᱲᱟᱢ ᱦᱮᱡ ᱟᱠᱟᱱᱟ, ᱦᱳᱭ, ᱦᱳᱭ᱾ ᱴᱷᱤᱠᱟᱹᱭᱮᱜᱼᱟᱭ᱾ ᱴᱷᱤᱠᱟᱹ ᱩᱛᱟᱹᱨᱮᱜᱼᱟᱭ ᱥᱮ? ᱦᱳᱭ᱾ ᱦᱳᱭ᱾ ᱢᱟᱨᱟᱝ ᱫᱟ᱾ ᱦᱚᱸ᱾ ᱛᱮᱦᱮᱧ ᱫᱚ ᱵᱟᱠᱷᱟᱡ ᱵᱟᱥᱟᱜ ᱵᱤᱱ᱾ ᱵᱟᱥᱟᱜ ᱟᱹᱞᱤᱧ? ᱦᱳᱭ᱾ ᱟᱫᱚ ᱪᱮᱫ ᱠᱚ ᱠᱟᱹᱢᱤ ᱠᱚ ᱛᱟᱦᱮᱸ ᱠᱟᱱᱟ ᱚᱲᱟᱜ? ᱦᱳᱭ, ᱠᱟᱹᱢᱤ ᱠᱚ ᱠᱟᱹᱴᱤᱡ ᱛᱟᱦᱮᱸ ᱞᱮᱱ ᱠᱷᱟᱱ᱾ ᱵᱟᱝᱟ, ᱛᱮᱦᱮᱧ ᱵᱟᱥᱟᱜ ᱵᱤᱱ, ᱦᱮᱸ᱾ ᱦᱳᱭ᱾ ᱛᱮᱦᱮᱧ ᱛᱮ? ᱛᱮᱦᱮᱧ ᱛᱮ᱾ ᱦᱳᱭ᱾ ᱦᱟᱺᱰᱤ ᱠᱚ ᱢᱮᱱᱟᱜᱼᱟ ᱥᱮ ᱵᱟᱝ? ᱦᱚᱸ, ᱦᱮᱱᱟᱜᱼᱟ, ᱡᱚᱛᱚᱱᱟᱜ ᱦᱮᱱᱟᱜᱼᱟ᱾ ᱟᱨ ᱡᱩᱫᱤ ᱜᱟᱯᱟ ᱵᱤᱱ ᱫᱟᱲᱮᱭᱟᱜ ᱠᱷᱟᱱ, ᱜᱟᱯᱟ ᱦᱚᱸ ᱵᱟᱥᱟᱜ ᱵᱤᱱ᱾ ᱜᱟᱯᱟ? ᱦᱮᱸ᱾ ᱥᱟᱨᱮᱡ ᱛᱮ ᱛᱟᱦᱮᱸ ᱠᱚᱜ᱾ ᱦᱳᱭ, ᱚᱱᱟ ᱢᱮᱨᱟ ᱥᱤᱴᱷᱟᱹ᱾ ᱦᱳᱭ, ᱢᱮᱨᱟ ᱥᱤᱴᱷᱟᱹ᱾ ᱦᱳᱭ᱾ ᱟᱨ ᱡᱩᱫᱤ ᱟᱨᱦᱚᱸ ᱥᱟᱨᱮᱡ ᱠᱚᱜᱼᱟ, ᱛᱚᱵᱮ ᱫᱚ ᱢᱮᱭᱟᱝ ᱦᱚᱸ ᱵᱟᱥᱟᱜ ᱢᱮ᱾ ᱡᱟᱢᱟ ᱠᱚ ᱫᱟᱹᱲ ᱫᱟᱹᱲ ᱩᱛᱟᱹᱨᱚᱜ ᱠᱟᱱᱟ, ᱵᱚᱛᱚᱨ ᱜᱮᱞᱤᱧ ᱵᱩᱡᱷᱟᱹᱣᱟ᱾ ᱵᱚᱛᱚᱨ ᱜᱮᱵᱤᱱ ᱵᱩᱡᱷᱟᱹᱣᱟ᱾ ᱦᱳᱭ, ᱦᱳᱭ᱾ ᱟᱨ ᱵᱟᱠᱷᱟᱡ ᱵᱤᱱ ᱟᱲᱟᱜ ᱜᱚᱫ ᱠᱟᱭᱟ᱾ ᱟᱨ ᱵᱟᱠᱷᱟᱱ ᱯᱚᱜ ᱢᱟᱹᱨᱤ ᱧᱩᱨᱩᱜᱼᱟ᱾ ᱦᱳᱭ᱾ ᱢᱟᱥᱮ, ᱢᱟᱥᱮ᱾ ᱛᱮᱦᱮᱧ, ᱜᱟᱯᱟ, ᱢᱮᱭᱟᱝ᱾ ᱢᱮᱭᱟᱝ ᱦᱚᱸ᱾ ᱵᱚᱨᱥᱟ ᱵᱤᱱ᱾ ᱟᱨᱦᱚᱸ ᱡᱩᱫᱤ ᱵᱟᱝ ᱥᱤᱴᱷᱟᱹ ᱠᱚᱜᱼᱟ, ᱦᱚᱸ᱾ ᱚᱱᱟ ᱴᱩᱠᱩᱡ ᱫᱷᱟᱨᱮ ᱫᱷᱟᱨᱮ ᱠᱚᱨᱮ ᱡᱩᱫᱤ ᱞᱟᱴᱷᱟ ᱠᱚᱜ ᱞᱟᱴᱷᱟ ᱠᱚᱜᱼᱟ, ᱚᱱᱟ ᱠᱚ ᱠᱷᱟᱭᱚᱜ ᱥᱟᱯᱷᱟ᱾ ᱠᱷᱟᱭᱚᱜ ᱥᱟᱯᱷᱟ ᱫᱷᱟᱹᱵᱤᱡ ᱟᱨᱦᱚᱸ ᱵᱟᱥᱟᱜ ᱵᱤᱱ᱾ ᱜᱟᱱᱚᱜ ᱜᱮᱭᱟ᱾ ᱦᱮᱸ? ᱟᱹᱞᱤᱧ ᱫᱚ ᱜᱟᱱ ᱫᱚ ᱜᱟᱱᱚᱜᱼᱟ, ᱟᱫᱚ ᱰᱟᱹᱝᱨᱤ ᱠᱚᱜᱮ ᱞᱤᱧ ᱪᱤᱱᱛᱟᱹ ᱟᱠᱚ ᱠᱟᱱᱟ᱾ ᱰᱟᱹᱝᱨᱤ ᱦᱚᱸ ᱟᱹᱜᱩ ᱠᱚᱵᱤᱱ᱾ ᱰᱟᱹᱝᱨᱤ, ᱦᱮᱸ᱾ ᱩᱱᱠᱩ ᱫᱚ ᱪᱮᱫ ᱞᱮᱠᱟ ᱰᱟᱹᱝᱨᱤ? ᱩᱱᱠᱩ ᱦᱚᱸᱠᱚ ᱵᱟᱥᱟᱜᱼᱟ ᱱᱚᱰᱮ᱾ ᱯᱷᱳᱱ ᱟᱠᱚ ᱵᱤᱱ᱾ ᱯᱷᱳᱱ ᱟᱠᱚ ᱞᱮ? ᱦᱳᱭ᱾ ᱯᱷᱳᱱ ᱠᱚᱢᱟ ᱵᱟᱹᱞᱤᱧ ᱠᱤᱨᱤᱧ ᱟᱠᱟᱫ ᱠᱚ ᱫᱚ ᱩᱱᱠᱩ᱾ ᱚᱱᱟ ᱛᱚ ᱱᱮᱛᱟᱨ ᱱᱚᱜᱼᱚᱭ ᱯᱮ ᱵᱷᱩᱞᱮᱜᱼᱟ᱾ ᱯᱷᱳᱱ ᱡᱷᱚᱛᱚ ᱦᱚᱲ ᱠᱚ ᱥᱟᱵᱮᱜᱼᱟ᱾ ᱰᱟᱹᱝᱨᱤ ᱢᱮᱨᱚᱢ ᱪᱮᱫᱟᱜ ᱵᱟᱯᱮ ᱥᱟᱵ ᱟᱠᱚ? ᱟᱠᱟ ᱟᱠᱟ ᱯᱮ ᱦᱚᱴᱚᱜ ᱨᱮ? ᱦᱚᱴᱚᱜ ᱨᱮ᱾ ᱯᱷᱳᱱ ᱞᱮᱠᱷᱟᱱ ᱜᱮᱠᱚ ᱴᱷᱤᱠᱟᱹᱭᱟ, ᱯᱷᱳᱱ ᱠᱟᱜᱼᱟ ᱠᱚ᱾ ᱚ, ᱯᱷᱳᱱ ᱞᱮᱠᱷᱟᱱ ᱠᱚ᱾ ᱟᱨᱮ ᱥᱤᱫᱷᱟᱹ ᱟᱨ ᱨᱤᱥᱤᱵᱷ ᱫᱚ ᱡᱟᱦᱟᱸ ᱞᱮᱠᱟ ᱨᱮᱜᱮ ᱠᱚ ᱞᱮᱵᱮᱫ ᱨᱤᱥᱤᱵᱷ ᱜᱚᱫ ᱠᱟᱜᱼᱟ᱾ ᱚ᱾ ᱥᱮ ᱵᱟᱝ? ᱦᱚᱸ, ᱦᱚᱸ᱾ ᱚᱱᱟ ᱢᱟ ᱜᱟᱱᱚᱜ ᱜᱮ᱾ ᱴᱷᱤᱠ ᱜᱮᱭᱟ, ᱦᱮᱸ? ᱦᱚᱸ᱾ ᱴᱷᱤᱠ ᱜᱮᱭᱟ, ᱢᱟ, ᱫᱚᱦᱚᱭ ᱵᱤᱱ᱾ ᱟᱫᱚ ᱫᱩᱲᱩᱵ ᱜᱚᱫᱚᱜ ᱵᱤᱱ᱾ ᱦᱳᱭ᱾ ᱵᱟᱵᱟ ᱨᱮ ᱵᱟᱵᱟ᱾ ᱦᱳᱭ᱾ ᱪᱮᱫ ᱠᱚᱞᱤᱧ ᱵᱮᱵᱚᱥᱛᱷᱟ, ᱡᱟᱹᱯᱤᱫ ᱩᱛᱟᱹᱨ ᱠᱮᱫᱮᱭᱟ ᱞᱤᱧ᱾ ᱪᱮᱫ ᱠᱚᱞᱤᱧ ᱵᱮᱵᱚᱥᱛᱷᱟ ᱧᱚᱜᱮᱜᱼᱟ, ᱦᱮᱸ? ᱦᱚᱸ᱾ ᱡᱟᱶᱟᱭ, ᱡᱟᱶᱟᱭ, ᱦᱮᱸ? ᱟᱸᱡᱚᱢ ᱵᱤᱱ, ᱟᱸᱡᱚᱢ᱾ ᱦᱮᱸ᱾ ᱦᱚᱯᱚᱱ ᱨᱮᱱ ᱞᱟᱹᱭ ᱛᱟᱦᱮᱸᱫ ᱫᱚᱵᱤᱱ ᱦᱟᱺᱰᱤ ᱠᱚ ᱫᱚᱦᱚ ᱠᱟᱜᱼᱟ ᱯᱮ᱾ ᱦᱚᱸ, ᱦᱟᱺᱰᱤ ᱢᱟ ᱢᱮᱱᱟᱜ ᱜᱮ᱾ ᱟᱫᱚ ᱛᱟᱝ ᱧᱚᱜ ᱦᱚᱪᱚᱭ ᱵᱤᱱ, ᱚᱱᱟ ᱛᱟᱝ ᱠᱚᱣᱟᱜ ᱜᱮ ᱠᱟᱹᱴᱤᱡ ᱞᱤᱧ ᱛᱟᱝ ᱦᱟᱺᱰᱤ? ᱦᱳᱭ, ᱦᱳᱭ᱾ ᱦᱮᱸ? ᱦᱳᱭ᱾ ᱦᱮ ᱵᱟᱯ ᱨᱮ, ᱯᱩᱨᱟᱹ ᱵᱤᱱ ᱮᱢᱟᱜ ᱞᱟᱹᱜᱤᱫ? ᱦᱳᱭ, ᱠᱟᱹᱴᱤᱡ ᱪᱩᱞᱩᱝ᱾ ᱟᱪᱪᱷᱟ, ᱟᱪᱪᱷᱟ, ᱴᱷᱤᱠ ᱜᱮᱭᱟ, ᱪᱟᱠᱷᱱᱟ ᱠᱚᱞᱤᱧ ᱵᱮᱵᱚᱥᱛᱷᱟ ᱵᱟᱲᱟ ᱞᱮᱜᱮ᱾ ᱦᱳᱭ, ᱦᱳᱭ, ᱡᱚ, ᱡᱚ᱾ ᱦᱩᱭᱱᱟ? ᱦᱚᱸ᱾ ᱪᱟᱠᱷᱱᱟ ᱠᱚᱞᱤᱧ ᱵᱮᱵᱚᱥᱛᱷᱟ ᱵᱟᱲᱟ ᱞᱮᱜᱮ, ᱤᱱᱟᱹ ᱯᱚᱨᱮ᱾ ᱦᱚᱸ᱾ ᱟᱨ ᱢᱟ ᱵᱟᱥᱟ ᱢᱟᱧ ᱞᱟᱹᱭ ᱠᱟᱣ ᱵᱤᱱᱟ᱾ ᱦᱚᱸ᱾ ᱵᱟᱥᱟᱜ ᱜᱮᱭᱟ ᱵᱤᱱ ᱦᱟᱸᱜ, ᱦᱮᱸ? ᱦᱚᱸ, ᱵᱟᱥᱟ ᱠᱚᱜ ᱞᱤᱧ᱾ ᱴᱷᱤᱠ ᱜᱮᱭᱟ, ᱦᱮᱸ᱾ ᱦᱚᱸ᱾ ᱛᱤᱱ ᱵᱷᱳᱨ ᱵᱟᱹᱵᱤᱱ ᱟᱹᱲᱤᱥᱚᱜ ᱠᱟᱱᱟ, ᱩᱱ ᱵᱷᱳᱨ ᱵᱟᱥᱟ ᱠᱚᱜ ᱵᱤᱱ᱾ ᱦᱚᱸ, ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ ᱞᱤᱧ ᱥᱮᱱᱚᱜ ᱠᱟᱱᱟ᱾ ᱦᱚᱸ᱾ ᱦᱳᱭ ᱛᱚᱵᱮ᱾ ᱮ, ᱡᱟᱶᱟᱭ, ᱡᱟᱶᱟᱭ, ᱚᱠᱟᱭ ᱱᱟᱵᱤᱱ ᱭᱟ? ᱭᱟ, ᱩᱱᱤ ᱢᱟᱹᱭ ᱫᱚ ᱚᱠᱟᱭ? ᱭᱟ, ᱢᱟ ᱜᱤᱫᱽᱨᱟᱹ ᱢᱟ ᱨᱟᱜ ᱮᱫ ᱫᱚ᱾ ᱛᱤᱨᱩ, ᱛᱤᱨᱩ, ᱛᱤᱨᱩ᱾ ᱤᱥ, ᱚᱠᱟ ᱥᱮᱫ ᱨᱮ? ᱮ, ᱡᱟᱶᱟᱭ, ᱚᱠᱟ ᱨᱮ ᱛᱟᱦᱮᱸᱱᱟᱭ ᱠᱟᱱᱟ ᱢᱟᱥᱮ? ᱭᱟ, ᱜᱤᱫᱽᱨᱟᱹ ᱨᱟᱜ ᱮᱫ, ᱦᱤᱡᱩᱜ ᱢᱮ᱾ ᱛᱤᱨᱩ, ᱛᱤᱨᱩ, ᱛᱤᱨᱩ᱾ ᱵᱟᱵᱟ ᱨᱮ, ᱵᱟᱵᱟ ᱨᱮ, ᱭᱟ, ᱪᱮᱫ ᱮᱢ ᱪᱤᱠᱟᱹᱭᱟ? ᱛᱤᱨᱩ, ᱛᱤᱨᱩ, ᱛᱤᱨᱩ᱾ ᱢᱟᱥᱮ ᱧᱮᱞ ᱢᱮ, ᱱᱩᱭ ᱜᱤᱫᱽᱨᱟᱹ ᱦᱚᱸ ᱵᱟᱭ ᱪᱮᱫᱚᱜ ᱠᱟᱱ᱾ ᱚᱠᱟ ᱞᱮᱠᱟ ᱱᱩᱭ ᱫᱚᱢ ᱛᱷᱤᱨ ᱦᱚᱪᱚᱭᱟ? ᱦᱟᱯᱮ, ᱦᱟᱯᱮ, ᱢᱤᱫ ᱰᱚᱸᱰᱮᱠ ᱦᱟᱯᱮ, ᱦᱟᱯᱮ, ᱥᱮᱨᱮᱧ ᱟᱢ ᱠᱟᱱᱟ, ᱥᱮᱨᱮᱧ ᱟᱢ ᱠᱟᱱᱟ, ᱮᱱᱮᱡ ᱦᱚᱸᱧ ᱮᱱᱮᱡ ᱛᱚᱨᱟ ᱟᱢ ᱠᱟᱱᱟ, ᱥᱮᱨᱮᱧ ᱦᱚᱸᱧ ᱥᱮᱨᱮᱧ ᱟᱢ ᱠᱟᱱᱟ᱾ ᱦᱟᱯᱮ, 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 ᱪᱮᱫ ᱥᱮᱨᱮᱧᱟ ᱦᱟᱯᱮ? ᱚᱠᱟᱧ ᱥᱮᱨᱮᱧ ᱟᱢᱟ, ᱚᱠᱟᱧ ᱥᱮᱨᱮᱧ ᱟᱢᱟ? ᱚ, ᱦᱚᱸ᱾ ᱮ ᱜᱚᱲᱚᱢ ᱠᱩᱲᱤ, ᱵᱟᱹᱨᱯᱟᱫᱟ ᱨᱟᱡᱽᱨᱟᱱᱤ ᱞᱮᱠᱟᱢ ᱧᱮᱞᱚᱜ ᱠᱟᱱ ᱛᱤᱧ᱾ ᱮ ᱜᱚᱲᱚᱢ ᱠᱩᱲᱤ, ᱵᱟᱹᱨᱯᱟᱫᱟ ᱨᱟᱡᱽᱨᱟᱱᱤ ᱞᱮᱠᱟᱧ ᱥᱟᱡᱟᱣ ᱠᱟᱢ ᱛᱤᱧ᱾ ᱫᱤᱜᱫᱟ ᱫᱤᱜᱫᱟ, ᱫᱤᱜᱫᱟ ᱫᱤᱜᱫᱟ᱾ ᱟᱹᱰᱤ ᱠᱚᱴᱷᱤᱱ ᱥᱮᱨᱮᱧ ᱫᱟᱲᱮᱭᱟᱜ᱾ ᱦᱟᱯᱮ, ᱦᱟᱯᱮ᱾ ᱮ ᱜᱚᱲᱚᱢ ᱠᱩᱲᱤ, ᱵᱟᱹᱨᱯᱟᱫᱟ ᱨᱟᱡᱽᱨᱟᱱᱤ ᱞᱮᱠᱟᱧ ᱥᱟᱡᱟᱣ ᱠᱟᱢ ᱛᱤᱧ᱾ ᱰᱨ, ᱜᱷᱟᱵᱞ, ᱜᱷᱟᱵᱞ᱾ ᱦᱟᱴᱮᱱ ᱜᱷᱟᱵᱞ, ᱜᱷᱟᱵᱞ᱾ ᱵᱟᱵᱟ ᱨᱮ!